ᱚᱠᱟ ᱥᱮᱫ ᱯᱮ ᱛᱷᱟᱯᱟ ᱧᱟᱢᱟ ᱛᱮᱜᱮ ᱛᱷᱟᱯᱟᱭ ᱯᱮ ᱥᱮ᱾ ᱥᱚᱦᱨᱟᱭ ᱥᱮᱱᱥ ᱛᱮ, ᱦᱮᱸ ᱥᱮ? ᱟᱞᱮ ᱥᱮᱫᱟᱜ ᱥᱚᱦᱨᱟᱭ ᱨᱮᱱᱟᱜ ᱥᱮᱨᱮᱧ ᱞᱟᱹᱭᱟᱢ ᱠᱟᱱᱟ᱾ ᱟᱪᱪᱷᱟ, ᱟᱯᱮ ᱥᱮᱫ᱾ ᱛᱮᱦᱮᱧ ᱧᱤᱫᱟᱹᱧ ᱠᱩᱠᱢᱩ ᱠᱟᱱ, ᱥᱤᱢ ᱠᱟᱴᱟ ᱛᱤᱧ ᱫᱟᱹᱛᱟᱹᱱᱤ ᱠᱟᱱ᱾ ᱛᱮᱦᱮᱧ ᱧᱤᱫᱟᱹᱧ ᱠᱩᱠᱢᱩ ᱠᱟᱱ, ᱥᱤᱢ ᱠᱟᱴᱟ ᱛᱤᱧ ᱫᱟᱹᱛᱟᱹᱱᱤ ᱠᱟᱱ᱾ ᱵᱚᱰᱚᱡ ᱦᱟᱺᱰᱤ ᱛᱟᱝ ᱦᱟᱺᱰᱤ ᱛᱤᱧ ᱟᱢ ᱦᱩᱛᱩᱢᱮ᱾ ᱢᱟᱥᱮ ᱵᱚᱰᱚᱡ ᱦᱟᱺᱰᱤ ᱛᱟᱝ ᱦᱟᱺᱰᱤ ᱛᱤᱧ ᱟᱢ ᱦᱩᱛᱩᱢᱮ᱾ ᱥᱩᱠᱨᱤ ᱞᱩᱴᱤ ᱯᱟᱱ ᱠᱷᱤᱞᱤ ᱥᱤᱢ ᱠᱩᱸᱰᱤ ᱥᱩᱯᱟᱹᱨᱤ ᱫᱚ᱾ ᱥᱩᱠᱨᱤ ᱞᱩᱴᱤ ᱯᱟᱱ ᱠᱷᱤᱞᱤ ᱥᱤᱢ ᱠᱩᱸᱰᱤ ᱥᱩᱯᱟᱹᱨᱤ ᱫᱚ᱾ ᱥᱤᱢ ᱯᱚᱴᱟ ᱵᱚᱢ ᱯᱚᱴᱟ ᱛᱤᱧ ᱠᱚᱭᱛᱟ ᱠᱟᱱᱟ ᱫᱚ᱾ ᱥᱤᱢ ᱯᱚᱴᱟ ᱢᱮᱨᱚᱢ ᱯᱚᱴᱟ ᱛᱤᱧ ᱠᱚᱭᱛᱟ ᱠᱟᱱᱟ ᱫᱚ᱾ ᱢᱟᱥᱮ ᱥᱤᱢ ᱯᱚᱴᱟ ᱢᱮᱨᱚᱢ ᱯᱚᱴᱟ ᱛᱤᱧ ᱠᱚᱭᱛᱟ ᱠᱟᱱᱟ ᱫᱚ᱾ ᱦᱮᱸ, ᱵᱟᱯᱮ ᱪᱟᱵᱟ ᱫᱟᱲᱮᱭᱟᱜ ᱠᱷᱟᱱ ᱵᱟᱠᱷᱟᱱ ᱪᱟᱞᱟᱣ ᱠᱟᱛᱮᱧ ᱪᱟᱵᱟᱭᱟ᱾ ᱦᱮᱸ᱾ ᱟᱪᱪᱷᱟ, ᱴᱷᱤᱠ, ᱵᱮᱥ ᱠᱟᱛᱷᱟ ᱠᱟᱱ ᱜᱮᱭᱟ᱾ ᱞᱮᱠᱤᱱ ᱟᱠᱚ ᱥᱮᱫᱟᱜ ᱥᱚᱦᱨᱟᱭ ᱨᱮᱱᱟᱜ ᱢᱮᱛᱷᱚᱰ ᱠᱟᱹᱡ ᱱᱟᱥᱮ, ᱟᱯᱮ ᱥᱮᱫᱟᱜ ᱠᱟᱹᱡ ᱠᱟᱹᱡ ᱦᱚᱲᱮ᱾ ᱠᱚᱰᱤᱝ ᱵᱟᱹᱵᱩ᱾ ᱱᱮ ᱥᱚᱦᱨᱟᱭ ᱨᱮᱫᱚ ᱱᱟᱭᱚ ᱜᱚ ᱦᱟᱨᱢᱩᱱᱤ ᱵᱮᱦᱞᱟ ᱵᱟᱱᱟᱢ, ᱦᱟᱨᱢᱩᱱᱤ ᱵᱮᱦᱞᱟ ᱵᱟᱱᱟᱢ ᱠᱤᱨᱤᱧᱟᱹᱧ ᱢᱮ᱾ ᱱᱮᱥ ᱥᱚᱦᱨᱟᱭ ᱨᱮᱫᱚ ᱱᱟᱭᱚ ᱜᱚ ᱦᱟᱨᱢᱩᱱᱤ ᱵᱮᱦᱞᱟ ᱵᱟᱱᱟᱢ, ᱦᱟᱨᱢᱩᱱᱤ ᱵᱮᱦᱞᱟ ᱵᱟᱱᱟᱢ ᱠᱤᱨᱤᱧᱟᱹᱧ ᱢᱮ᱾ ᱥᱤᱧᱤᱧ ᱡᱷᱩᱢᱩᱨ ᱡᱷᱩᱢᱩᱨ ᱱᱟᱭᱚ ᱜᱚ ᱧᱤᱫᱟᱹᱧ ᱡᱷᱩᱢᱩᱨ ᱡᱷᱩᱢᱩᱨ, ᱢᱚᱬᱮ ᱥᱤᱧ ᱢᱚᱬᱮ ᱧᱤᱫᱟᱹ ᱟᱞᱚᱢ ᱛᱚᱞᱟᱥᱤ᱾ ᱥᱤᱧᱤᱧ ᱡᱷᱩᱢᱩᱨ ᱡᱷᱩᱢᱩᱨ ᱱᱟᱭᱚ ᱜᱚ ᱧᱤᱫᱟᱹᱧ ᱡᱷᱩᱢᱩᱨ ᱡᱷᱩᱢᱩᱨ, ᱢᱚᱬᱮ ᱥᱤᱧ ᱢᱚᱬᱮ ᱧᱤᱫᱟᱹ ᱟᱞᱚᱢ ᱛᱚᱞᱟᱥᱤ᱾ ᱱᱚᱝᱠᱟ ᱫᱷᱟᱨᱟ ᱪᱮ? ᱮᱠᱫᱚᱢ, ᱮᱠᱫᱚᱢ᱾ ᱴᱷᱤᱠ᱾ ᱠᱤᱪᱷᱩ ᱠᱤᱪᱷᱩ ᱛᱚᱞᱟᱥ ᱢᱮᱱᱟᱜᱼᱟ᱾ ᱢᱮᱱᱠᱷᱟᱱ ᱢᱤᱫᱴᱮᱱ ᱠᱟᱛᱷᱟ ᱱᱚᱣᱟ ᱢᱮᱞᱟᱝᱠᱤ ᱠᱷᱚᱱᱤᱧ ᱢᱮᱱᱟ, ᱵᱟᱵᱞᱩ ᱵᱟᱹᱵᱩ ᱢᱮᱱᱟᱭ ᱜᱮᱭᱟ ᱥᱟᱢᱱᱮ ᱥᱟᱹᱠᱷᱤ, ᱠᱤ ᱟᱞᱮ ᱡᱟᱦᱟᱸ ᱛᱤᱱᱟᱹᱜ ᱞᱮ ᱵᱟᱲᱟᱭᱟ, ᱟᱞᱮ ᱫᱚ ᱢᱮᱞᱟᱝᱠᱤ ᱵᱟᱠᱷᱨᱟ ᱜᱮᱞᱮ ᱵᱟᱲᱟᱭᱟ, ᱟᱞᱮ ᱠᱷᱚᱱ ᱵᱟᱹᱲᱛᱤ ᱫᱚ ᱟᱯᱮ ᱯᱮ ᱵᱟᱲᱟᱭᱟ᱾ ᱪᱮᱫᱟᱜ ᱫᱚᱝ, ᱥᱚᱦᱨᱟᱭ, ᱵᱟᱦᱟ, ᱡᱟᱦᱟᱸ ᱜᱮ ᱢᱮᱱᱟᱜ ᱛᱟᱵᱚᱱ, ᱡᱚᱛᱚ ᱨᱮᱜᱮ ᱯᱷᱤᱫᱽᱞᱤ ᱯᱷᱤᱫᱽᱞᱤ ᱠᱟᱛᱮ ᱥᱮᱨᱮᱧ ᱢᱮᱱᱟᱜᱼᱟ᱾ ᱡᱮᱞᱮᱠᱟ ᱥᱚᱦᱨᱟᱭ ᱜᱮ ᱥᱟᱵ ᱯᱮ, ᱦᱚᱞᱟ ᱡᱟᱦᱟᱸ ᱪᱟᱞᱟᱣᱮᱱᱟ, ᱡᱟᱡᱽᱞᱮ ᱥᱮᱨᱮᱧ ᱵᱷᱮᱜᱟᱨ ᱜᱮᱭᱟ, ᱵᱚᱸᱜᱟ ᱵᱩᱨᱩ ᱥᱮᱨᱮᱧ ᱵᱷᱮᱜᱟᱨ ᱜᱮᱭᱟ, ᱠᱩᱲᱤ ᱠᱚ ᱪᱩᱢᱟᱹᱲᱟ ᱥᱮᱨᱮᱧ ᱵᱷᱮᱜᱟᱨ ᱜᱮᱭᱟ, ᱟᱧᱪᱟᱨ ᱦᱩᱨᱞᱟᱹ ᱥᱮᱨᱮᱧ ᱵᱷᱮᱜᱟᱨ ᱜᱮᱭᱟ, ᱟᱨ ᱪᱟᱨᱦᱟᱣ ᱥᱮᱨᱮᱧ ᱵᱷᱮᱜᱟᱨ ᱜᱮᱭᱟ, ᱥᱟᱨᱦᱟᱣ ᱥᱮᱨᱮᱧ ᱵᱷᱮᱜᱟᱨ ᱜᱮᱭᱟ, ᱜᱟᱛᱮ ᱡᱚᱴᱟᱣᱟᱜ ᱥᱮᱨᱮᱧ ᱵᱷᱮᱜᱟᱨ ᱜᱮᱭᱟ, ᱫᱩᱠ ᱫᱟᱸᱫᱮ ᱨᱮᱱᱟᱜ ᱥᱮᱨᱮᱧ ᱵᱷᱮᱜᱟᱨ ᱜᱮᱭᱟ᱾ ᱥᱟᱹᱨᱤ ᱥᱮ? ᱟᱞᱮ ᱫᱚ ᱩᱱᱟᱹᱜ ᱫᱚ ᱵᱟᱝᱞᱮ ᱵᱟᱲᱟᱭᱟ, ᱚᱱᱟ ᱡᱚᱛᱚ ᱟᱯᱮ ᱯᱮ ᱵᱟᱲᱟᱭ ᱛᱟᱵᱚᱱᱟ, ᱦᱮᱸ ᱥᱮ? ᱴᱷᱤᱠ, ᱚᱱᱠᱟ ᱩᱛᱟᱹᱨ ᱜᱮ ᱥᱮ ᱵᱚᱭᱦᱟ? ᱦᱮᱸ, ᱮᱠᱫᱚᱢ᱾ ᱟᱵᱚ ᱫᱚ ᱟᱠᱷᱲᱟ ᱥᱟᱡᱟᱣ ᱞᱮᱠᱟ, ᱪᱤᱠᱟᱹᱭᱟᱢ? ᱮᱱᱦᱚᱸ ᱱᱤᱝᱠᱟᱹ ᱫᱷᱟᱨᱟ ᱜᱮ, ᱚᱱᱠᱟ ᱜᱮ ᱤᱧ ᱦᱚᱸ ᱢᱤᱫ ᱡᱩᱜᱽ ᱛᱤᱨᱭᱳ ᱵᱟᱱᱟᱢ ᱯᱟᱹᱴᱤᱧ ᱥᱮᱨᱮᱧᱮᱫ ᱛᱟᱦᱮᱱ, ᱵᱟᱵᱞᱩ ᱵᱟᱹᱵᱩ ᱟᱸᱡᱚᱢ ᱢᱮ ᱫᱷᱮᱭᱟᱱ ᱛᱮ᱾ ᱴᱟᱴᱟ ᱨᱮ ᱴᱨᱟᱭᱵᱟᱞ ᱠᱚᱣᱟᱜ ᱢᱤᱫᱴᱟᱝ ᱟᱹᱰᱤ ᱢᱟᱨᱟᱝ ᱦᱚᱞ ᱢᱮᱱᱟᱜᱼᱟ, ᱟᱹᱰᱤ ᱢᱟᱨᱟᱝ ᱮᱥᱳᱥᱤᱭᱮᱥᱚᱱ ᱢᱮᱱᱟᱜᱼᱟ ᱴᱟᱴᱟ ᱠᱳᱢᱯᱟᱱᱤ ᱯᱟᱦᱴᱟ ᱠᱷᱚᱱ, ᱚᱸᱰᱮᱧ ᱥᱮᱨᱮᱧ ᱠᱮᱜᱼᱟ᱾ ᱟᱫᱚ ᱩᱱᱠᱩ ᱫᱤᱠᱩ ᱦᱚᱸ ᱢᱩᱪᱟᱹᱫ ᱨᱮᱜᱮ ᱪᱟᱱᱥ ᱮ ᱮᱢᱟᱢᱟ, ᱢᱩᱪᱟᱹᱫ ᱨᱮᱜᱮ ᱪᱟᱱᱥ ᱠᱚ ᱮᱢᱟᱫᱤᱧᱟ᱾ ᱟᱫᱚ ᱢᱩᱪᱟᱹᱫ ᱨᱮ ᱪᱟᱱᱥ ᱠᱚ ᱮᱢᱟᱫᱤᱧᱟ, ᱤᱧ ᱥᱮᱨᱮᱧᱮᱫ ᱵᱤᱫᱟᱹᱞ ᱫᱚ 3000 ᱜᱟᱱ ᱦᱚᱲ ᱠᱚ ᱫᱩᱲᱩᱵ ᱞᱮᱱᱟ, ᱡᱚᱛᱚ ᱵᱷᱩᱲ ᱵᱷᱩᱲ ᱠᱚ ᱵᱮᱨᱮᱫ ᱠᱟᱱᱟ ᱟᱨ ᱠᱚ ᱧᱤᱨ ᱪᱟᱞᱟᱜ ᱠᱟᱱᱟ᱾ ᱟᱫᱚᱧ ᱢᱮᱱᱟ, ᱦᱮᱸ, ᱮᱢᱟᱫᱤᱧᱟ ᱯᱮ ᱡᱩᱫᱤ ᱪᱟᱱᱥ, ᱛᱤᱨᱭᱳ ᱵᱟᱱᱟᱢ ᱯᱟᱹᱴᱤ, ᱩᱱᱟᱹᱜ ᱛᱟᱭᱚᱢ ᱛᱮᱯᱮ ᱤᱢᱟᱹᱧᱟ, ᱢᱟᱲᱟᱝ ᱧᱚᱜ ᱨᱮᱫᱚ ᱵᱟᱯᱮ ᱤᱢᱟᱹᱧᱟ? ᱦᱮᱞᱳ, ᱵᱚᱭᱦᱟ, ᱰᱤᱞᱮ ᱵᱤᱱ ᱮᱢ ᱟᱠᱟᱫ ᱟᱹᱞᱤᱧᱟᱜ ᱨᱚᱲ ᱨᱮ? ᱵᱟᱹᱵᱤᱱ ᱮᱢ ᱟᱠᱟᱫ? ᱛᱟᱞᱟ ᱛᱟᱞᱟ ᱛᱮ ᱠᱟᱹᱡ ᱮᱢᱮᱜᱼᱟ᱾ ᱚ, ᱰᱤᱞᱮ ᱢᱮᱥᱟᱧ ᱨᱚᱲᱮᱫ ᱠᱷᱟᱱ ᱱᱚᱝᱠᱟᱧ ᱵᱩᱡᱷᱟᱹᱣ, ᱤᱧ ᱟᱨ ᱤᱧ ᱜᱚᱲᱚᱢ ᱦᱟᱲᱟᱢ ᱢᱤᱫ ᱛᱮᱞᱤᱧ ᱨᱚᱲᱮᱫ ᱞᱮᱠᱟ᱾ ᱦᱳᱭ᱾ ᱴᱷᱤᱠ, ᱴᱷᱤᱠ᱾ ᱟᱫᱚ ᱴᱷᱤᱠ ᱜᱮᱭᱟ, ᱚᱱᱠᱟ ᱜᱤᱧ ᱥᱮᱨᱮᱧ ᱠᱮᱭᱟ ᱵᱷᱟᱹᱭ᱾ ᱫᱟᱞᱟᱢᱟ ᱵᱩᱨᱩ ᱪᱮᱛᱟᱱ ᱫᱷᱤᱨᱤ, ᱥᱮᱨᱮᱧ ᱢᱟᱧ ᱥᱮᱨᱮᱧ ᱠᱮᱭᱟ, ᱴᱷᱤᱠ ᱜᱮᱭᱟ, ᱡᱚᱛᱚ ᱦᱚᱲ ᱢᱟᱠᱚ ᱵᱮᱨᱮᱫ ᱪᱟᱵᱟᱭᱮᱱ᱾ ᱢᱮᱱᱠᱷᱟᱱ ᱫᱩᱠ ᱨᱮᱱᱟᱜ ᱠᱟᱛᱷᱟ, ᱥᱩᱠ ᱨᱮᱱᱟᱜ ᱦᱚᱸ ᱠᱟᱛᱷᱟ, ᱯᱩᱱ ᱦᱚᱲ ᱠᱚᱲᱟ ᱯᱟᱹᱪᱷᱞᱟᱹ ᱥᱮᱫ ᱨᱮᱠᱚ ᱫᱩᱲᱩᱵ ᱞᱮᱱᱟ, ᱩᱱᱟᱹᱜ ᱡᱚᱛᱚᱱ ᱛᱮ ᱤᱧᱟᱹᱜ ᱥᱮᱨᱮᱧ ᱠᱚ ᱟᱸᱡᱚᱢ ᱠᱮᱜᱼᱟ᱾ ᱟᱨ ᱤᱧ ᱠᱚ ᱥᱟᱨᱦᱟᱣᱤᱧ ᱠᱟᱱ ᱞᱮᱠᱟᱧ ᱵᱩᱡᱷᱟᱹᱣ ᱠᱮᱜᱼᱟ᱾ ᱮᱱᱦᱚᱸ ᱡᱚᱛᱚᱧ ᱥᱮᱨᱮᱧ ᱪᱟᱵᱟ ᱠᱮᱜᱼᱟ, ᱢᱩᱪᱟᱹᱫ ᱨᱮ ᱛᱤᱨᱭᱳ ᱵᱟᱱᱟᱢ ᱜᱮ ᱯᱮᱠ, ᱛᱤᱨᱭᱳ ᱵᱟᱱᱟᱢ ᱠᱚᱧ ᱥᱟᱢᱵᱟᱣ ᱵᱟᱭ ᱠᱮᱫ ᱛᱮ, ᱰᱤᱞᱮ ᱟᱪᱷᱮ ᱵᱟᱹᱵᱩ, ᱰᱤᱞᱮ ᱠᱮᱴᱮ ᱫᱤᱱ ᱮᱠᱫᱚᱢ᱾ ᱦᱮᱸ, ᱴᱷᱤᱠ᱾ ᱛᱤᱨᱭᱳ ᱵᱟᱱᱟᱢ ᱠᱚᱧ ᱥᱟᱢᱵᱟᱣ ᱪᱟᱵᱟ ᱠᱮᱜᱼᱟ, ᱥᱮᱨᱮᱧ ᱪᱟᱵᱟ ᱠᱮᱜᱼᱟᱹᱧ᱾ ᱤᱱᱟᱹ ᱯᱚᱨᱮᱧ ᱪᱟᱞᱟᱣᱮᱱ ᱛᱮ ᱩᱱᱠᱩ ᱯᱩᱱ ᱦᱚᱲ ᱠᱚᱲᱟᱧ ᱢᱮᱛᱟᱣ ᱠᱟᱱᱟ, "ᱮᱛᱮ ᱵᱟᱹᱵᱩ, ᱩᱱᱟᱹᱜ ᱦᱚᱲ ᱠᱚ ᱛᱟᱦᱮᱸ ᱠᱟᱱᱟ, ᱪᱤᱞᱤ ᱦᱚᱸ ᱥᱮᱨᱮᱧ ᱵᱟᱯᱮ ᱟᱸᱡᱚᱢ ᱞᱮᱜᱼᱟ, ᱟᱯᱮ ᱛᱮᱫ ᱯᱮ ᱟᱸᱡᱚᱢ ᱠᱮᱜᱼᱟ, ᱟᱯᱮ ᱫᱚ ᱚᱠᱟ ᱨᱮᱱ ᱠᱟᱱᱟ ᱯᱮ? ᱟᱹᱰᱤ ᱥᱟᱨᱦᱟᱣᱟᱱ ᱢᱟᱹᱱᱢᱤ ᱠᱟᱱ ᱛᱟᱵᱚᱱᱟᱯᱮ, ᱡᱟᱠ ᱜᱮ ᱟᱞᱮ ᱠᱷᱮᱨᱣᱟᱞ ᱥᱟᱶᱛᱟ ᱨᱮᱱᱟᱜ ᱥᱮᱨᱮᱧ ᱯᱮ ᱟᱸᱡᱚᱢ ᱠᱮᱜᱼᱟ᱾" ᱟᱫᱚ ᱠᱚ ᱢᱮᱱᱮᱜᱼᱟ, ᱠᱷᱮᱨᱣᱟᱞ ᱥᱟᱶᱛᱟ, ᱟᱫᱚᱧ ᱢᱮᱛᱟ ᱠᱚ ᱠᱟᱱᱟ, "ᱵᱷᱟᱹᱭ, ᱟᱛᱟ ᱯᱟᱛᱟ ᱴᱷᱤᱠᱟᱹᱱᱟ, ᱮᱰᱨᱮᱥ ᱠᱚ ᱚᱠᱟ ᱨᱮᱱ ᱠᱟᱱᱟ ᱯᱮ, ᱞᱟᱹᱭᱩᱜ ᱛᱟᱵᱚᱱ ᱯᱮ, ᱤᱧ ᱦᱚᱧ ᱵᱟᱲᱟᱭ ᱧᱚᱜ ᱞᱮᱜᱮ᱾" ᱢᱮᱱᱮᱜᱼᱟ, "ᱮᱰᱨᱮᱥ ᱠᱚᱫᱚᱢ ᱪᱤᱠᱟᱹᱭᱟ? ᱢᱟ ᱛᱤᱨᱮᱢ ᱪᱟᱵᱟᱭ, ᱟᱞᱮ ᱫᱚᱞᱮ ᱴᱮᱱᱴ ᱵᱟᱞᱟ ᱠᱟᱱᱟ᱾" ᱥᱟᱞᱟ, ᱤᱱᱟᱹ ᱦᱤᱞᱳᱜ ᱤᱧ ᱵᱩᱡᱷᱟᱹᱣ ᱠᱮᱫᱟ ᱤᱧᱟᱹᱜ ᱥᱮᱨᱮᱧ ᱫᱚ ᱛᱤᱱ ᱟᱸᱴ ᱠᱚ ᱠᱩᱥᱤᱭᱟᱜᱼᱟ ᱢᱮᱱᱛᱮ᱾ ᱛᱟᱨ ᱢᱟᱱᱮ ᱴᱮᱱᱴ ᱵᱟᱞᱟ ᱪᱷᱟᱲᱟ ᱠᱟᱛᱮ ᱪᱤᱞᱤ ᱦᱚᱸ ᱵᱟᱹᱱᱩᱜ ᱠᱚᱣᱟ ᱤᱧᱟᱹᱜ ᱥᱮᱨᱮᱧ ᱟᱸᱡᱚᱢ ᱵᱤᱫᱟᱹᱞ ᱛᱮᱫᱚ᱾ ᱴᱷᱤᱠ ᱜᱮᱭᱟ, ᱫᱮᱞᱟ ᱞᱟᱥᱴ ᱥᱮᱨᱮᱧ᱾